ᱛᱤᱦᱤᱧ ᱫᱩᱧ ᱞᱟᱹᱭ ᱟᱵᱚᱱᱟ ᱟᱥᱟᱢ ᱨᱮᱭᱟᱜ᱾ ᱟᱥᱟᱢ ᱨᱮᱱ ᱟᱹᱫᱤᱵᱟᱹᱥᱤ ᱠᱚ ᱥᱮ ᱥᱟᱱᱛᱟᱞ ᱠᱚ ᱪᱤᱞᱤ ᱠᱚᱠᱚ ᱡᱚᱢᱮᱫ ᱠᱚᱣᱟ, ᱪᱤᱞᱤ ᱠᱚᱫᱚ ᱵᱟᱝ᱾ ᱵᱟᱹᱧ ᱞᱟᱹᱭ ᱫᱟᱲᱮᱭᱟᱜᱼᱟ᱾ ᱵᱤᱦᱟᱨ, ᱡᱷᱟᱲᱠᱷᱚᱸᱰ, ᱩᱲᱤᱥᱥᱟ, ᱚᱱᱟ ᱠᱚᱨᱮ ᱫᱚ ᱵᱟᱝ ᱫᱚᱠᱚ ᱡᱚᱢ ᱠᱚ, ᱵᱟᱝ ᱫᱚ ᱵᱟᱝ᱾ ᱢᱮᱱᱠᱷᱟᱱ ᱛᱤᱦᱤᱧ ᱫᱩᱧ ᱞᱟᱹᱭ ᱟᱵᱚᱱᱟ ᱟᱥᱟᱢ ᱨᱮᱭᱟᱜ ᱪᱤᱞᱤ ᱠᱚ ᱠᱚ ᱡᱚᱢᱮᱫ ᱠᱚᱣᱟ ᱢᱮᱱ ᱠᱟᱛᱮ᱾ ᱟᱯᱟᱨ ᱟᱥᱟᱢ, ᱡᱟᱦᱟᱸ ᱫᱚ ᱢᱮᱜᱷᱟᱞᱚᱭ ᱠᱚ ᱢᱮᱛᱟᱜ ᱠᱟᱱ, ᱢᱮᱜᱷᱟᱞᱚᱭ ᱨᱮᱫᱚ ᱡᱚᱛᱚ ᱠᱷᱚᱱ ᱟᱥᱚᱞ ᱢᱚᱡᱽ ᱩᱛᱟᱹᱨ ᱡᱚᱢ ᱫᱚ ᱩᱱᱠᱩᱣᱟᱜ ᱡᱤᱞ ᱨᱮᱫᱚ ᱢᱮᱱᱟᱜᱼᱟ ᱥᱮᱛᱟ᱾ ᱛᱚᱵᱮ ᱥᱮᱛᱟ ᱫᱚ ᱟᱹᱰᱤ ᱟᱸᱴ ᱠᱚ ᱡᱚᱢ ᱠᱚᱣᱟ ᱚᱱᱛᱮ ᱫᱚ᱾ ᱟᱨ ᱥᱮᱛᱟᱣᱟᱜ ᱫᱚ ᱵᱟᱝᱢᱟ ᱠᱚ ᱞᱟᱹᱭᱫᱟ 500 ᱴᱟᱠᱟ ᱠᱮᱡᱤ ᱩᱱᱠᱩᱣᱟᱜ ᱡᱤᱞ ᱟᱹᱠᱷᱨᱤᱧᱚᱜ ᱠᱟᱱᱟ᱾ ᱮᱴᱟᱜ ᱥᱩᱠᱨᱤ ᱠᱚ ᱥᱮ ᱢᱮᱨᱚᱢ ᱠᱚᱠᱚ ᱫᱚᱠᱟᱱ ᱠᱚ ᱞᱮᱠᱟ ᱵᱟᱡᱟᱨ ᱨᱮᱠᱚ ᱫᱚᱠᱟᱱ ᱠᱚᱣᱟ ᱨᱚ ᱥᱟᱯᱷᱟ ᱠᱟᱛᱮ, ᱟᱨ ᱚᱸᱰᱮ ᱠᱷᱚᱱ ᱮᱴᱟᱜ ᱡᱤᱞ ᱫᱚᱠᱟᱱ ᱠᱷᱚᱱ ᱵᱟᱫ ᱠᱟᱛᱮ ᱵᱟᱹᱲᱛᱤ ᱠᱟᱭᱛᱮ ᱥᱮᱛᱟ ᱡᱤᱞ ᱫᱚᱠᱟᱱ ᱜᱮ ᱵᱟᱹᱲᱛᱤ ᱵᱷᱤᱲ ᱛᱟᱦᱮᱱᱟ᱾ ᱦᱟᱦᱟᱲᱟ ᱨᱮᱭᱟᱜ ᱠᱟᱛᱷᱟ ᱠᱟᱱᱟ, ᱡᱟᱦᱟᱸᱭ ᱵᱟᱵᱚᱱ ᱟᱸᱡᱚᱢ ᱵᱟᱲᱟ ᱟᱠᱟᱫ ᱠᱷᱟᱡ ᱫᱚ᱾ ᱛᱚᱵᱮ ᱟᱨᱦᱚᱸ ᱵᱚᱱ ᱫᱤᱥᱟᱹ ᱠᱚᱣᱟ, ᱩᱱᱠᱩ ᱮᱥᱠᱟᱨ ᱫᱚ ᱵᱟᱝ, ᱱᱤᱛᱚᱜ ᱟᱹᱱᱟᱹᱲᱤ ᱜᱮ ᱟᱸᱡᱚᱢ ᱟᱠᱟᱱᱟ ᱵᱟᱝᱢᱟ ᱵᱟᱹᱨᱰᱷᱟᱹ ᱡᱤᱞ ᱟᱥᱟᱢ ᱨᱮᱫᱚ ᱦᱚᱲ ᱦᱚᱯᱚᱱ ᱵᱟᱫ ᱠᱟᱛᱮ ᱦᱚᱸ ᱮᱴᱟᱜ ᱡᱟᱹᱛ ᱠᱚᱦᱚᱸ ᱠᱷᱩᱵ ᱠᱚ ᱡᱚᱢᱮᱫ ᱠᱚᱣᱟ᱾ ᱟᱨ ᱚᱱᱟ ᱠᱟᱨᱚᱱ ᱛᱮ ᱵᱟᱹᱨᱰᱷᱟᱹ ᱫᱚ ᱱᱤᱛᱚᱜ ᱵᱟᱡᱟᱨ ᱨᱮᱠᱚ ᱟᱹᱠᱷᱨᱤᱧᱚᱜ ᱠᱟᱱᱟ 200 ᱴᱟᱠᱟ ᱠᱤᱞᱳ᱾ 200 ᱴᱟᱠᱟ ᱠᱤᱞᱳ ᱵᱟᱹᱨᱰᱷᱟᱹ ᱡᱤᱞ᱾ ᱡᱩᱫᱤ ᱦᱚᱸ ᱟᱢ ᱞᱟᱹᱴᱩ ᱞᱟᱹᱴᱩ ᱦᱳᱴᱮᱞ ᱨᱮᱢ ᱪᱟᱞᱟᱜᱼᱟ, ᱢᱮᱱᱠᱷᱟᱱ ᱵᱟᱹᱨᱰᱷᱟᱹ ᱯᱷᱨᱟᱭ ᱠᱟᱛᱮ ᱠᱚ ᱟᱹᱜᱩᱣᱟᱢᱟ ᱟᱨ ᱟᱢ ᱥᱟᱢᱟᱝ ᱨᱮ ᱛᱟᱵᱮᱨ ᱠᱟᱛᱮ ᱟᱢ ᱥᱮᱫ ᱠᱚ ᱠᱚᱭᱚᱜ ᱦᱚᱪᱚ ᱠᱟᱭᱟ᱾ ᱱᱩᱱᱟᱹᱜ ᱜᱮ ᱥᱤᱵᱤᱞᱟ ᱵᱟᱹᱨᱰᱷᱟᱹ ᱡᱤᱞ᱾ ᱟᱨ ᱟᱞᱚᱢ ᱢᱮᱱᱟ ᱡᱮ ᱮᱴᱟᱜ ᱡᱤᱞ ᱵᱟᱫ ᱠᱟᱛᱮ ᱮᱠᱮᱱ ᱵᱟᱹᱨᱰᱷᱟᱹ ᱡᱤᱞ ᱜᱮ ᱡᱚᱢ ᱥᱟᱱᱟ ᱢᱮᱭᱟ᱾ ᱛᱚᱵᱮ ᱵᱚᱭᱦᱟ ᱠᱚ, ᱯᱟᱹᱦᱤᱞ ᱨᱮᱫᱚ ᱵᱚᱱ ᱜᱟᱞᱢᱟᱨᱟᱜᱼᱟ ᱥᱮᱛᱟ ᱡᱤᱞ ᱨᱮᱭᱟᱜ᱾ ᱥᱮᱛᱟ ᱡᱤᱞ ᱫᱚ ᱦᱚᱲ ᱦᱚᱸᱠᱚ ᱡᱚᱢᱮᱫ ᱠᱚᱜᱮᱭᱟ᱾ ᱢᱤᱢᱤᱫ ᱡᱟᱭᱜᱟ ᱨᱮ ᱥᱮᱛᱟ ᱜᱚᱡ ᱠᱟᱛᱮ ᱠᱚ ᱡᱚᱢᱮᱫ ᱠᱚᱣᱟ᱾ ᱢᱮᱱᱠᱷᱟᱱ ᱥᱮᱛᱟ ᱡᱤᱞ ᱡᱚᱢ ᱠᱟᱛᱮ ᱪᱮᱫ ᱞᱮᱠᱟ ᱵᱩᱡᱷᱟᱹᱜᱼᱟ, ᱚᱱᱟ ᱠᱟᱹᱴᱤᱡ ᱪᱩᱞᱩᱝ ᱤᱧ ᱞᱟᱹᱭ ᱵᱚᱱᱟ᱾ ᱥᱮᱛᱟ ᱡᱤᱞ ᱫᱚ ᱟᱹᱰᱤ ᱜᱮ ᱥᱤᱵᱤᱞ ᱜᱮᱭᱟ ᱠᱚ ᱢᱮᱱᱟ, ᱢᱮᱱᱠᱷᱟᱱ ᱥᱮᱛᱟ ᱡᱤᱞ ᱡᱚᱢ ᱠᱟᱛᱮ ᱥᱮᱛᱟ ᱪᱮᱫ ᱞᱮᱠᱟ ᱥᱤᱛᱩᱝ ᱛᱮᱠᱚ ᱞᱟᱸᱜᱟᱜᱼᱟ ᱟᱨ ᱪᱮᱫ ᱞᱮᱠᱟ ᱠᱚ ᱥᱟᱦᱮᱸᱫᱟ, ᱩᱱᱠᱩᱣᱟᱜ ᱡᱤᱞ ᱡᱚᱢ ᱛᱟᱭᱚᱢ ᱫᱚ ᱱᱤᱡᱮᱨ ᱦᱚᱸ ᱞᱟᱸᱜᱟ ᱞᱮᱱᱠᱷᱟᱱ ᱚᱱᱠᱟᱢ ᱥᱟᱦᱮᱸᱫᱟ᱾ ᱟᱫᱚ ᱪᱮᱫ ᱵᱟᱝ ᱥᱚᱠ, ᱢᱤᱢᱤᱫ ᱦᱚᱲ ᱫᱚ ᱜᱚᱡ ᱠᱟᱛᱮ ᱠᱚ ᱡᱚᱢᱮᱫ ᱠᱚᱜᱮᱭᱟ᱾ ᱢᱮᱱᱠᱷᱟᱱ ᱢᱟᱭᱟ ᱵᱩᱡᱷᱟᱹᱜ ᱠᱟᱱ ᱜᱮᱭᱟ, ᱟᱹᱥᱩᱞ ᱥᱮᱛᱟ ᱠᱟᱱᱟ ᱠᱚ ᱟᱨ ᱱᱤᱡᱮᱨᱟᱜ ᱵᱩᱞᱟᱣ ᱨᱮᱠᱚ ᱛᱟᱦᱮᱱ ᱛᱮ ᱪᱤᱠᱟᱹᱭᱮᱢ ᱢᱮᱱ ᱠᱟᱛᱮ ᱨᱮᱦᱚᱸ ᱦᱚᱲ ᱪᱮᱫ ᱮᱢ ᱢᱮᱱᱟ, ᱩᱱᱠᱩ ᱠᱚ ᱡᱚᱢᱮᱫ ᱠᱚᱣᱟ᱾ ᱚᱱᱟᱛᱮ ᱤᱧ ᱥᱮᱫ ᱠᱷᱚᱱ ᱤᱧ ᱢᱮᱱ ᱠᱮᱭᱟ ᱡᱮ ᱥᱮᱛᱟ ᱡᱤᱞ ᱫᱚ ᱵᱟᱵᱚᱱ ᱡᱚᱢ ᱞᱮᱠᱷᱟᱡ ᱜᱮ ᱢᱚᱡᱽ ᱦᱩᱭᱩᱜᱼᱟ᱾ ᱞᱳᱣᱟᱨ ᱟᱥᱟᱢ ᱵᱚᱱ ᱢᱮᱱᱟ᱾ ᱞᱳᱣᱟᱨ ᱟᱥᱟᱢ ᱫᱚ ᱡᱚᱛᱚ ᱠᱷᱚᱱ ᱯᱷᱮᱵᱟᱨᱮᱴ ᱢᱚᱡᱽ ᱩᱛᱟᱹᱨ ᱡᱤᱞ ᱫᱚ ᱦᱩᱭᱱᱟ ᱥᱩᱠᱨᱤ ᱡᱤᱞ᱾ ᱥᱩᱠᱨᱤ ᱡᱤᱞ ᱫᱚ ᱠᱷᱩᱵ ᱠᱚ ᱡᱚᱢᱚᱜ ᱠᱟᱱᱟ, ᱥᱮ ᱱᱤᱛ ᱦᱚᱸ 300 ᱴᱟᱠᱟ ᱠᱤᱞᱳ ᱱᱚᱰᱮ ᱪᱟᱞᱟᱜ ᱠᱟᱱᱟ᱾ ᱟᱨ ᱥᱩᱠᱨᱤ ᱡᱤᱞ ᱡᱚᱢ ᱫᱚ ᱡᱚᱛᱚ ᱡᱟᱹᱛ ᱜᱮ ᱟᱹᱰᱤ ᱛᱮᱫ ᱟᱹᱰᱤ ᱠᱚ ᱡᱷᱩᱸᱠᱟ, ᱥᱮ ᱥᱩᱠᱨᱤ ᱡᱤᱞ ᱫᱚᱠᱟᱱ ᱞᱮᱠᱟ ᱫᱚ ᱮᱴᱟᱜ ᱡᱤᱞ ᱫᱚᱠᱟᱱ ᱫᱚ ᱵᱟᱝ ᱵᱷᱤᱲᱚᱜ ᱠᱟᱱᱟ᱾ ᱢᱮᱱᱠᱷᱟᱱ ᱚᱱᱟ ᱛᱟᱞᱟᱛᱮ ᱪᱮᱫ ᱦᱩᱭᱱᱟ? ᱱᱩᱠᱩ ᱚᱠᱚᱭ ᱫᱚ ᱡᱟᱹᱯᱩᱫ ᱫᱤᱱ ᱨᱮᱱ ᱵᱟᱹᱨᱰᱷᱟᱹ, ᱱᱩᱠᱩ ᱡᱟᱹᱯᱩᱫ ᱫᱤᱱ ᱨᱮᱱ ᱵᱟᱹᱨᱰᱷᱟᱹ ᱡᱤᱞ ᱡᱚᱢ, ᱱᱩᱠᱩ ᱡᱚᱢ ᱦᱚᱸ ᱟᱹᱰᱤ ᱜᱮ ᱥᱤᱵᱤᱞ ᱠᱟᱨᱚᱱ ᱛᱮ ᱱᱤᱛᱚᱜ ᱫᱚ ᱩᱱᱠᱩ ᱦᱚᱸᱠᱚ ᱟᱹᱠᱷᱨᱤᱧᱚᱜ ᱠᱟᱱᱟ 200 ᱴᱟᱠᱟ ᱠᱤᱞᱳ᱾ ᱟᱨ ᱚᱱᱟ ᱠᱟᱨᱚᱱ ᱛᱮ ᱥᱮᱸᱫᱽᱨᱟ ᱥᱮᱸᱫᱽᱨᱟ ᱛᱮᱠᱚ ᱫᱟᱞ ᱜᱚᱡᱮᱫ ᱠᱚᱣᱟ ᱟᱨ ᱠᱚ ᱡᱚᱢᱮᱫ ᱠᱚᱣᱟ᱾ ᱢᱮᱱᱠᱷᱟᱱ ᱟᱵᱚ ᱫᱚ ᱪᱟᱥᱟ ᱦᱚᱲ, ᱛᱷᱚᱲᱟ ᱜᱟᱱ ᱠᱟᱹᱴᱤᱡ ᱪᱩᱞᱩᱝ ᱵᱚᱱ ᱦᱩᱫᱤᱥᱟ, ᱵᱟᱹᱨᱰᱷᱟᱹ ᱡᱤᱞ ᱡᱚᱢ ᱱᱩᱱᱟᱹᱜ ᱜᱮ ᱥᱤᱵᱤᱞᱟ᱾ ᱟᱨ ᱢᱮᱱᱠᱷᱟᱱ ᱚᱱᱟ ᱥᱚᱸᱜᱮ ᱥᱚᱸᱜᱮ ᱛᱮ ᱵᱟᱹᱨᱰᱷᱟᱹ ᱵᱟᱠᱚ ᱨᱟᱜ ᱞᱮᱠᱷᱟᱡ ᱫᱤᱥᱟᱹᱭᱟᱵᱚᱱ, ᱥᱮᱨᱢᱟ ᱠᱷᱚᱡ ᱫᱟᱜ ᱵᱟᱭ ᱡᱟᱹᱲᱤᱭᱟ᱾ ᱛᱚᱵᱮ ᱚᱱᱟ ᱠᱟᱨᱚᱱ ᱛᱮ ᱟᱵᱚ ᱦᱚᱲ ᱦᱚᱯᱚᱱ ᱠᱚᱧ ᱢᱮᱱ ᱠᱮᱭᱟ, ᱵᱟᱹᱭ ᱵᱟᱹᱭ ᱛᱮᱵᱚᱱ ᱠᱚᱢᱟ᱾ ᱪᱮᱫᱟᱜ ᱵᱟᱹᱨᱰᱷᱟᱹ ᱡᱤᱞ ᱡᱚᱢ ᱫᱚ? ᱟᱵᱚ ᱫᱚ ᱵᱟᱹᱲᱛᱤ ᱠᱟᱭᱛᱮ ᱪᱟᱥᱟ ᱨᱮᱜᱮ ᱟᱵᱚᱣᱟᱜ ᱵᱷᱚᱨᱥᱟ ᱫᱚ᱾ ᱵᱟᱵᱚᱱ ᱪᱟᱥ ᱞᱮᱠᱷᱟᱱ ᱡᱚᱢᱟᱵᱚᱱ ᱪᱮᱫ? ᱛᱚᱵᱮ ᱵᱟᱭ ᱫᱟᱜ ᱞᱮᱠᱷᱟᱱ ᱦᱩᱲᱩ ᱦᱩᱭᱩᱜᱼᱟ ᱪᱤᱠᱟᱹᱛᱮ? ᱟᱨ ᱡᱟᱹᱯᱩᱫ ᱫᱤᱱ ᱦᱚᱸ ᱡᱩᱫᱤ ᱠᱷᱮᱛ ᱨᱚᱦᱚᱲ ᱜᱮ ᱛᱟᱦᱮᱱ ᱠᱷᱟᱱ ᱦᱩᱲᱩᱢ ᱨᱚᱦᱚᱭᱟ ᱪᱤᱠᱟᱹᱛᱮ? ᱚᱱᱟ ᱠᱟᱨᱚᱱ ᱛᱮ ᱢᱮᱱ ᱠᱮᱭᱟ ᱵᱚᱱ ᱡᱮᱢᱚᱱ ᱟᱞᱚ ᱵᱚᱱ ᱜᱚᱡ ᱠᱚ ᱵᱟᱹᱨᱰᱷᱟᱹ ᱫᱚ, ᱟᱨ ᱟᱠᱚᱣᱟᱜ ᱚᱠᱛᱮ ᱨᱮᱠᱚ ᱨᱟᱜᱽ ᱛᱮ ᱡᱮᱢᱚᱱ ᱥᱮᱨᱢᱟ ᱠᱷᱚᱱ ᱫᱟᱜ ᱮ ᱡᱟᱹᱲᱤ᱾ ᱮᱱᱛᱮᱫ ᱧᱮᱞ ᱟᱵᱚᱱ ᱱᱤᱛᱚᱜ ᱵᱟᱹᱨᱰᱷᱟᱹ ᱮᱢᱟᱱ ᱵᱟᱠᱚ ᱨᱟᱜ ᱞᱮᱠᱷᱟᱱ ᱥᱮᱨᱢᱟ ᱠᱷᱚᱱ ᱫᱟᱜ ᱫᱚ ᱚᱦᱚᱜᱮ ᱡᱟᱹᱲᱤ ᱞᱮᱭᱟ᱾ ᱟᱨ ᱚᱱᱟ ᱥᱟᱶᱛᱮ ᱟᱹᱰᱤ ᱴᱚᱞᱟ ᱯᱟᱲᱟ ᱠᱚᱨᱮ ᱥᱟᱺᱜᱤᱧ ᱠᱷᱚᱱ ᱦᱮᱡ ᱠᱟᱛᱮ ᱮᱴᱟᱜ ᱡᱟᱹᱛ ᱠᱚᱦᱚᱸ ᱩᱱᱠᱩ ᱢᱤᱫᱴᱮᱱ ᱰᱟᱝᱠᱟ ᱨᱮ ᱨᱚᱴᱮ ᱛᱚᱞ ᱠᱟᱛᱮ ᱜᱟᱡᱟᱲ ᱠᱚᱨᱮ ᱠᱚ ᱴᱟᱹᱵᱩᱜ ᱮᱫ ᱠᱚᱣᱟ᱾ ᱵᱟᱹᱭ ᱵᱟᱹᱭ ᱛᱮ ᱩᱱᱠᱩ ᱦᱚᱸᱵᱚᱱ ᱢᱟᱱᱟ ᱠᱚᱣᱟ ᱡᱮᱢᱚᱱ ᱨᱚᱴᱮ ᱛᱚᱞ ᱠᱟᱛᱮ ᱜᱟᱡᱟᱲ ᱠᱚᱨᱮ ᱵᱟᱹᱨᱰᱷᱟᱹ ᱡᱮᱢᱚᱱ ᱟᱞᱚ ᱠᱚ ᱴᱟᱹᱵᱩᱜ ᱩᱰᱩᱠ ᱠᱚ ᱟᱨ ᱟᱞᱚ ᱠᱚ ᱜᱚᱡ ᱠᱚ᱾ ᱮᱱᱛᱮ ᱟᱵᱚᱣᱟᱜ ᱱᱤᱨᱵᱷᱚᱨ ᱜᱮ ᱠᱟᱱᱟ ᱪᱟᱥᱟ᱾ ᱵᱟᱹᱨᱰᱷᱟᱹᱭ ᱨᱟᱜᱽ ᱨᱮ ᱫᱟᱜ ᱦᱤᱡᱩᱜᱼᱟ, ᱥᱮ ᱨᱚᱴᱮ ᱠᱚ ᱨᱟᱜᱽ ᱨᱮ ᱫᱟᱜ ᱦᱤᱡᱩᱜᱼᱟ, ᱟᱨ ᱫᱟᱜ ᱦᱮᱡ ᱞᱮᱱᱠᱷᱟᱱ ᱟᱵᱚ ᱵᱚᱱ ᱨᱚᱦᱚᱭ ᱫᱟᱲᱮᱭᱟᱜ ᱠᱟᱱᱟ᱾ ᱱᱚᱜᱼᱚᱭ ᱵᱚᱱ ᱟᱸᱡᱚᱢᱮᱫ ᱠᱟᱱ, ᱱᱚᱣᱟ ᱫᱚ ᱨᱚᱴᱮ ᱨᱟᱜ ᱜᱮ ᱠᱟᱱᱟ᱾ ᱯᱟᱹᱦᱤᱞᱟᱜ ᱚᱠᱟᱴᱟᱜ ᱨᱚᱴᱮ ᱨᱟᱜ ᱛᱟᱦᱮᱸ ᱠᱟᱱ, ᱛᱤᱱᱟᱹᱜ ᱡᱚᱢᱠᱟᱣ, ᱢᱮᱱᱠᱷᱟᱱ ᱚᱱᱟ ᱡᱚᱢᱠᱟᱣ ᱫᱚ ᱱᱤᱛᱚᱜ ᱫᱚ ᱵᱟᱹᱱᱩᱜᱼᱟ᱾ ᱟᱨ ᱚᱱᱟ ᱠᱟᱨᱚᱱ ᱛᱮ ᱨᱚᱴᱮ ᱨᱟᱜ ᱫᱚ ᱟᱹᱰᱤ ᱛᱮ ᱟᱹᱰᱤ ᱠᱚᱢ ᱜᱮ ᱟᱸᱡᱚᱢᱚᱜ ᱠᱟᱱᱟ ᱱᱤᱛᱚᱜ ᱫᱚ᱾ ᱟᱨ ᱡᱟᱦᱟᱸᱭ ᱨᱚᱴᱮ ᱠᱚ ᱨᱟᱜ ᱮᱫ, ᱩᱱᱠᱩ ᱫᱚᱵᱚᱱ ᱢᱮᱛᱟ ᱠᱚ ᱠᱟᱱ ᱡᱟᱦᱟᱸᱭ ᱫᱚ ᱠᱟᱹᱴᱤᱡ ᱨᱚᱴᱮ᱾ ᱟᱨ ᱢᱤᱫ ᱵᱟᱨ ᱵᱟᱹᱨᱰᱷᱟᱹ ᱠᱚ ᱨᱟᱜ ᱮᱫ, ᱛᱚᱵᱮ ᱩᱱᱠᱩ ᱫᱚ ᱟᱹᱰᱤ ᱠᱟᱹᱴᱤᱡ ᱠᱟᱹᱴᱤᱡ ᱵᱟᱹᱨᱰᱷᱟᱹ ᱠᱟᱱᱟ ᱠᱚ, ᱯᱟᱹᱦᱤᱞ ᱞᱮᱠᱟ ᱞᱟᱹᱴᱩ ᱵᱟᱹᱨᱰᱷᱟᱹ ᱫᱚ ᱵᱟᱠᱚ ᱧᱟᱢᱚᱜᱚᱜ ᱠᱟᱱᱟ᱾ ᱚᱱᱟᱛᱮ ᱠᱩᱨᱩᱢᱩᱴᱩᱭᱟᱵᱚᱱ ᱡᱮᱢᱚᱱ ᱵᱟᱹᱨᱰᱷᱟᱹ ᱠᱚᱫᱚ ᱛᱷᱚᱲᱟ ᱠᱚᱢ ᱧᱚᱜ ᱜᱮᱵᱚᱱ ᱜᱚᱡ ᱠᱚ, ᱥᱮ ᱡᱟᱦᱟᱸᱭ ᱜᱚᱡ ᱠᱚ ᱨᱮᱦᱚᱸ ᱮᱠᱮᱱ ᱦᱤᱥᱟᱹᱵ ᱵᱷᱳᱨ ᱜᱮ, ᱤᱱᱟᱹᱜ ᱛᱟᱦᱟᱥ ᱱᱟᱦᱟᱥ ᱟᱹᱠᱷᱨᱤᱧ ᱞᱮᱠᱟ ᱚᱱᱠᱟ ᱫᱚ ᱡᱮᱢᱚᱱ ᱟᱞᱚ᱾ ᱮᱱᱛᱮ ᱟᱵᱚ ᱫᱚ ᱪᱟᱥᱟ ᱦᱚᱲ, ᱱᱤᱨᱵᱷᱚᱨ ᱟᱵᱚᱣᱟᱜ ᱪᱟᱥᱟ ᱜᱮ᱾ ᱴᱷᱤᱠ ᱜᱮᱭᱟ, ᱟᱫᱚ ᱛᱮᱦᱮᱧᱟᱜ ᱫᱚ ᱤᱱᱠᱟ ᱜᱤᱧ ᱞᱟᱹᱭᱟᱫ ᱵᱚᱱᱟ ᱛᱮᱦᱮᱧ ᱫᱚ᱾ ᱪᱮᱫᱟᱜ ᱮᱱᱛᱮᱫ ᱛᱮᱦᱮᱧ ᱫᱚ ᱮᱠᱮᱱ ᱥᱮᱛᱟ ᱡᱤᱞ ᱡᱚᱢ ᱡᱟᱦᱟᱸ ᱡᱟᱭᱜᱟ, ᱚᱱᱟᱧ ᱞᱟᱹᱭᱟᱫ ᱵᱚᱱᱟ᱾ ᱟᱨ ᱚᱸᱰᱮ ᱫᱚ ᱥᱮᱛᱟ ᱠᱚ ᱡᱚᱢ ᱠᱚ, ᱡᱟᱦᱟᱸ ᱫᱚᱠᱚ ᱢᱮᱛᱟᱜ ᱠᱟᱱ ᱢᱮᱜᱷᱟᱞᱚᱭ, ᱱᱟᱜᱟᱞᱮᱱᱰ, ᱚᱱᱟ ᱠᱚᱨᱮ ᱠᱚ ᱡᱚᱢ ᱠᱚᱣᱟ᱾ ᱟᱨ ᱱᱚᱛᱮ ᱫᱚ ᱟᱹᱰᱤ ᱠᱚᱢ ᱜᱮ, ᱢᱤᱫ ᱵᱟᱨ ᱦᱚᱲ ᱠᱚ ᱪᱮᱫ ᱟᱹᱜᱩ ᱟᱠᱟᱫ ᱛᱮᱠᱚ ᱡᱚᱢᱮᱫ ᱠᱚᱣᱟ᱾ ᱟᱨ ᱚᱱᱟ ᱥᱟᱶ ᱥᱟᱶᱛᱮ ᱱᱩᱠᱩ ᱵᱟᱹᱨᱰᱷᱟᱹ ᱨᱮᱭᱟᱜ ᱤᱧ ᱞᱟᱹᱭᱟᱫ ᱵᱚᱱ, ᱡᱮᱢᱚᱱ ᱱᱩᱠᱩ ᱫᱚ ᱵᱟᱵᱚᱱ ᱡᱚᱢ ᱠᱚ, ᱥᱮᱵᱚᱱ ᱡᱚᱢ ᱠᱚ ᱨᱮᱦᱚᱸ ᱮᱠᱮᱱ ᱡᱚᱢ ᱥᱚᱠ ᱢᱮᱴᱟᱣ ᱜᱮ᱾ ᱫᱤᱱ ᱫᱤᱱ ᱩᱱᱠᱩ ᱛᱩᱞᱩᱡ ᱢᱟᱱᱮ ᱫᱟᱠᱟ ᱡᱚᱢ ᱫᱚ ᱵᱟᱝ ᱴᱷᱤᱠᱟ᱾ ᱟᱨ ᱟᱹᱰᱤ ᱦᱚᱲ ᱢᱮᱱᱟᱜ ᱠᱚᱣᱟ, ᱯᱟᱹᱣᱨᱟᱹ ᱠᱚ ᱧᱩᱭ ᱞᱟᱹᱜᱤᱫ ᱦᱚᱸ ᱵᱟᱹᱨᱰᱷᱟᱹ ᱠᱚ ᱥᱮᱸᱫᱽᱨᱟ ᱧᱟᱢ ᱟᱹᱜᱩᱭᱮᱫ ᱠᱚᱣᱟ ᱟᱨ ᱩᱱᱠᱩ ᱠᱚ ᱪᱟᱠᱷᱱᱟᱭᱮᱫ ᱠᱚᱣᱟ᱾ ᱢᱮᱱᱠᱷᱟᱱ ᱫᱤᱥᱟᱹᱭᱟᱵᱚᱱ, ᱟᱵᱚ ᱫᱚ ᱪᱟᱥᱟ ᱦᱚᱲ ᱤᱭᱟᱹᱛᱮ ᱵᱟᱹᱨᱰᱷᱟᱹ ᱵᱟᱵᱚᱱ ᱜᱚᱡ ᱠᱚᱣᱟ᱾ ᱟᱨ ᱵᱟᱹᱨᱰᱷᱟᱹ ᱵᱚᱱ ᱜᱚᱡ ᱞᱮᱠᱚ ᱠᱷᱟᱱ ᱥᱮᱨᱢᱟ ᱠᱷᱚᱡ ᱫᱟᱜ ᱵᱟᱭ ᱡᱟᱹᱲᱤᱭᱟ ᱟᱨ ᱨᱚᱦᱚᱭᱟᱵᱚᱱ ᱪᱤᱠᱟᱹᱛᱮ? ᱴᱷᱤᱠ ᱜᱮᱭᱟ, ᱱᱤᱭᱟᱹᱜᱤᱧ ᱞᱟᱹᱭᱟᱫ ᱵᱚᱱᱟ ᱛᱮᱦᱮᱧ ᱫᱚ᱾ ᱢᱟ ᱡᱚᱛᱚ ᱠᱚ ᱡᱚᱦᱟᱨ᱾